ᱢᱟᱨᱟᱝ ᱵᱩᱨᱩ ᱡᱩᱫᱤ ᱵᱟᱵᱚᱱ ᱵᱚᱸᱜᱟ ᱵᱩᱨᱩᱭᱟ, ᱡᱩᱫᱤ ᱚᱸᱰᱮ ᱢᱟᱭᱟᱝ ᱵᱟᱵᱚᱱ ᱡᱚᱨᱚᱭᱟ, ᱚᱱᱟ ᱥᱟᱶᱛᱮ ᱡᱩᱫᱤ ᱚᱸᱰᱮ ᱦᱟᱺᱰᱤ ᱵᱟᱵᱚᱱ ᱪᱚᱰᱚᱨᱟ, ᱛᱚ ᱪᱤᱠᱟ ᱠᱟᱛᱮ ᱟᱵᱚᱣᱟᱜ ᱫᱷᱚᱨᱚᱢ ᱫᱚ ᱵᱟᱧᱪᱟᱜᱼᱟ? ᱛᱚ ᱟᱵᱚᱣᱟᱜ ᱫᱷᱚᱨᱚᱢ ᱫᱚ ᱵᱟᱝ ᱵᱟᱧᱪᱟᱜᱼᱟ᱾ ᱛᱚ ᱩᱱᱠᱩ ᱡᱮᱱ ᱫᱷᱚᱨᱚᱢ ᱠᱚ ᱡᱟᱦᱟᱸᱭ ᱛᱟᱭᱚᱢ ᱛᱮᱠᱚ ᱦᱮᱡ ᱞᱮᱱᱟ, ᱩᱱᱠᱩ ᱜᱮ ᱚᱱᱟ ᱡᱟᱭᱜᱟ ᱠᱚ ᱦᱟᱢᱮᱴᱟ᱾ ᱯᱩᱨᱟᱹ ᱯᱟᱨᱟᱥᱱᱟᱛᱷ ᱵᱩᱨᱩ ᱜᱮ ᱩᱱᱠᱩ ᱜᱮᱠᱚ ᱦᱟᱢᱮᱴᱟ᱾ ᱢᱮᱱᱠᱷᱟᱱ ᱯᱟᱨᱟᱥᱱᱟᱛᱷ ᱵᱩᱨᱩ ᱛᱚ ᱩᱱᱠᱩᱣᱟᱜ ᱫᱚ ᱵᱟᱝ ᱠᱟᱱᱟ, ᱱᱚᱣᱟ ᱫᱚ ᱢᱟᱨᱟᱝ ᱵᱩᱨᱩ ᱠᱟᱱᱟ᱾ ᱟᱨ ᱢᱟᱨᱟᱝ ᱵᱩᱨᱩ ᱠᱟᱱᱟ, ᱟᱨ ᱩᱱᱠᱩ ᱯᱟᱨᱟᱥᱱᱟᱛᱷ ᱵᱩᱨᱩ ᱠᱚ ᱵᱮᱱᱟᱣ ᱮᱫᱟ, ᱵᱮᱱᱟᱣ ᱢᱟᱠᱚ ᱵᱮᱱᱟᱣ ᱠᱮᱫ, ᱚᱱᱟ ᱧᱩᱛᱩᱢ ᱛᱮᱜᱮ ᱜᱚᱴᱟ ᱱᱟᱢᱰᱟᱠ ᱠᱟᱱᱟ᱾ ᱢᱮᱱᱠᱷᱟᱱ ᱚᱱᱟ ᱡᱟᱭᱜᱟ ᱦᱚᱸ ᱱᱤᱛᱚᱜ ᱫᱚ ᱟᱠᱚᱣᱟᱜ ᱦᱟᱛ ᱨᱮᱜᱮ ᱠᱚ ᱦᱟᱛᱟᱣ ᱞᱟᱹᱜᱤᱫ, ᱚᱱᱟ ᱢᱟᱨᱟᱝ ᱵᱩᱨᱩ ᱟᱵᱚᱣᱟᱜ ᱩᱱᱠᱩ ᱠᱚ ᱦᱟᱢᱮᱴ ᱞᱟᱹᱜᱤᱫ, ᱡᱟᱦᱟᱸ ᱨᱮ ᱢᱮᱱᱟᱭᱟ ᱟᱵᱚᱨᱮᱱ ᱢᱟᱨᱟᱝ ᱵᱩᱨᱩ ᱵᱚᱸᱜᱟ, ᱡᱟᱦᱟᱸᱭ ᱟᱵᱚ ᱵᱚ ᱥᱟᱱᱟᱢ ᱠᱷᱚᱱ ᱡᱟᱹᱥᱛᱤ ᱵᱚᱱ ᱢᱟᱱᱟᱣᱮ ᱛᱟᱦᱮᱸᱜᱼᱟ, ᱥᱟᱱᱟᱢᱟᱜ ᱨᱮ ᱟᱵᱚ ᱢᱟᱨᱟᱝ ᱵᱩᱨᱩ ᱵᱚᱱ ᱪᱚᱰᱚᱨᱟᱭ ᱛᱟᱦᱮᱱᱟ ᱥᱟᱱᱟᱢ ᱠᱷᱚᱱ ᱢᱟᱲᱟᱝ ᱨᱮ, ᱚᱱᱟ ᱛᱟᱭᱚᱢ ᱮᱴᱟᱜ ᱵᱚᱸᱜᱟ ᱵᱩᱨᱩ ᱵᱚᱱ ᱪᱚᱰᱚᱨ ᱠᱚᱣᱟ᱾ ᱛᱚ ᱢᱟᱨᱟᱝ ᱵᱩᱨᱩ ᱜᱮ ᱟᱵᱚᱣᱟᱜ ᱩᱱᱠᱩ ᱠᱚ ᱦᱟᱛ ᱮᱫᱟ, ᱩᱱᱠᱩ ᱠᱚ ᱦᱟᱛᱟᱣᱮᱫ ᱛᱟᱵᱚᱱᱟ᱾ ᱛᱚ ᱱᱚᱣᱟ ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱟᱨ ᱱᱚᱣᱟ ᱫᱩᱠ ᱠᱷᱚᱱ ᱪᱮᱠᱟ ᱠᱟᱛᱮ ᱵᱚᱱ ᱚᱣᱟᱨᱚᱜᱼᱟ, ᱱᱚᱣᱟ ᱞᱟᱹᱜᱤᱫ ᱟᱵᱚᱨᱮᱱ ᱥᱚᱢᱟᱡᱽ ᱥᱩᱥᱟᱹᱨᱤᱭᱟᱹ ᱠᱚᱠᱚ ᱱᱤᱛ ᱠᱚ ᱩᱯᱟᱹᱭ ᱟᱠᱟᱫ ᱛᱟᱵᱚᱱᱟ᱾ ᱟᱨ ᱚᱱᱟ ᱞᱟᱹᱜᱤᱫ ᱜᱮ ᱱᱤᱛᱚᱜ 10 ᱡᱟᱱᱩᱣᱟᱨᱤ ᱦᱤᱞᱳᱜ, ᱛᱮᱦᱮᱧ ᱫᱚ 7 ᱡᱟᱱᱩᱣᱟᱨᱤ, 10 ᱡᱟᱱᱩᱣᱟᱨᱤ ᱦᱤᱞᱳᱜ ᱠᱚ ᱦᱚᱦᱚ ᱟᱠᱟᱫ ᱛᱟᱵᱚᱱᱟ᱾ ᱟᱨ ᱚᱸᱰᱮ ᱯᱟᱨᱟᱥᱱᱟᱛᱷ ᱵᱩᱨᱩ ᱴᱷᱮᱱ ᱜᱮᱠᱚ ᱦᱚᱦᱚ ᱟᱠᱟᱫ ᱛᱟᱵᱚᱱᱟ᱾ ᱟᱹᱰᱤ ᱢᱟᱨᱟᱝ ᱚᱸᱰᱮ ᱡᱩᱞᱩᱥ ᱦᱩᱭᱩᱜᱼᱟ ᱟᱵᱚ ᱟᱹᱫᱤᱵᱟᱹᱥᱤ ᱠᱚᱣᱟᱜ᱾ ᱟᱹᱰᱤᱜᱟᱱ ᱜᱚᱴᱟ ᱫᱮᱥ ᱫᱩᱱᱤᱭᱟᱹ ᱠᱷᱚᱱ ᱠᱚ ᱦᱤᱡᱩᱜ ᱠᱟᱱ ᱛᱟᱵᱚᱱᱟ ᱱᱚᱰᱮ 10 ᱡᱟᱱᱩᱣᱟᱨᱤ ᱦᱤᱞᱳᱜ ᱚᱸᱰᱮ ᱯᱟᱨᱟᱥᱱᱟᱛᱷ ᱵᱩᱨᱩ ᱨᱮ, ᱚᱱᱟ ᱢᱟᱨᱟᱝ ᱵᱩᱨᱩ ᱨᱮ᱾ ᱟᱨ ᱩᱱ ᱦᱤᱞᱳᱜ ᱚᱱᱟ ᱠᱚᱨᱮᱱ ᱦᱚᱲ ᱦᱚᱸᱵᱚᱱ ᱞᱟᱹᱭ ᱠᱚᱣᱟ, ᱚᱱᱟ ᱥᱟᱶᱛᱮ ᱡᱮᱱ ᱫᱷᱚᱨᱚᱢ ᱵᱟᱞᱟ ᱦᱚᱸᱵᱚᱱ ᱞᱟᱹᱭ ᱠᱚᱣᱟ, ᱚᱱᱟ ᱥᱟᱶᱛᱮ ᱥᱚᱨᱠᱟᱨ ᱵᱚᱱ ᱞᱟᱹᱭᱟ, ᱚᱱᱟ ᱥᱟᱶᱛᱮ ᱥᱟᱱᱟᱢ ᱦᱚᱲ ᱵᱚᱱ ᱞᱟᱹᱭ ᱠᱚᱣᱟ ᱡᱮ ᱱᱚᱣᱟ ᱫᱚ ᱟᱞᱮᱭᱟᱜ ᱵᱚᱸᱜᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮᱧ ᱟᱛᱟᱝ ᱫᱟᱨᱟᱢᱮᱫ ᱯᱮᱭᱟ᱾ ᱛᱚ ᱯᱟᱞᱮ ᱟᱯᱮ ᱠᱷᱚᱵᱚᱨ ᱠᱚᱯᱮ ᱟᱸᱡᱚᱢ ᱟᱠᱟᱫ ᱛᱟᱵᱚᱱ ᱜᱮᱭᱟ ᱤᱭᱩᱴᱩᱵᱽ ᱠᱚᱨᱮ ᱥᱮ ᱟᱨᱦᱚᱸ ᱯᱷᱮᱥᱵᱩᱠ ᱠᱚᱨᱮ ᱧᱮᱞᱮᱫ ᱛᱟᱵᱚᱱ ᱜᱮᱭᱟ, ᱴᱤᱵᱷᱤ ᱪᱮᱱᱮᱞ ᱠᱚᱨᱮ ᱦᱚᱸᱠᱚ ᱮᱢ ᱟᱠᱟᱫ ᱜᱮᱭᱟ ᱡᱮ ᱯᱟᱨᱟᱥᱱᱟᱛᱷ ᱯᱟᱦᱟᱲ ᱵᱟᱠᱷᱨᱟ ᱛᱮ, ᱡᱟᱦᱟᱸ ᱫᱚ ᱯᱟᱨᱟᱥᱱᱟᱛᱷ ᱵᱩᱨᱩ ᱵᱚᱱ ᱢᱮᱛᱟᱜᱼᱟ᱾ ᱟᱨ ᱢᱮᱱᱠᱷᱟᱱ ᱟᱵᱚ ᱟᱹᱫᱤᱵᱟᱹᱥᱤ ᱫᱚ, ᱟᱵᱚ ᱥᱟᱱᱛᱟᱞ ᱫᱚ ᱢᱟᱨᱟᱝ ᱵᱩᱨᱩ ᱚᱱᱟ ᱛᱮᱵᱚᱱ ᱢᱮᱛᱟᱜ ᱠᱟᱱᱟ᱾ ᱛᱚ ᱚᱱᱟ ᱢᱟᱨᱟᱝ ᱵᱩᱨᱩ ᱵᱟᱵᱚᱫ ᱛᱮᱵᱚᱱ ᱟᱸᱡᱚᱢ ᱟᱠᱟᱫ ᱜᱮᱭᱟ᱾ ᱟᱫᱚ ᱡᱟᱹᱥᱛᱤ ᱫᱚ ᱢᱟᱨᱟᱝ ᱵᱩᱨᱩ ᱫᱚ ᱵᱟᱠᱚ ᱞᱟᱹᱭᱮᱜᱼᱟ, ᱪᱮᱫ ᱠᱚ ᱞᱟᱹᱭᱮᱜᱼᱟ? ᱯᱟᱨᱟᱥᱱᱟᱛᱷ ᱯᱟᱦᱟᱲ᱾ ᱛᱚ ᱯᱟᱨᱟᱥᱱᱟᱛᱷ ᱯᱟᱦᱟᱲ ᱵᱟᱵᱚᱫ ᱛᱮ ᱯᱟᱞᱮ ᱟᱹᱰᱤ ᱟᱭᱢᱟ ᱦᱚᱲ ᱵᱚᱱ ᱟᱸᱡᱚᱢ ᱟᱠᱟᱫ ᱜᱮᱭᱟ᱾ ᱡᱟᱦᱟᱱᱟᱜ ᱠᱤᱛᱟᱹᱵ ᱠᱚᱨᱮ ᱦᱚᱸ, ᱡᱷᱟᱲᱠᱷᱚᱸᱰ ᱨᱮᱱᱟᱜ ᱠᱤᱛᱟᱹᱵ ᱠᱚᱨᱮ ᱦᱚᱸ ᱥᱮ ᱵᱟᱦᱨᱮ ᱨᱮᱱᱟᱜ ᱠᱤᱛᱟᱹᱵ ᱠᱚᱨᱮ ᱦᱚᱸ ᱱᱚᱣᱟ ᱜᱮᱠᱚ ᱚᱞ ᱟᱠᱟᱫᱼᱟ ᱡᱮ ᱯᱟᱨᱟᱥᱱᱟᱛᱷ ᱯᱟᱦᱟᱲ ᱫᱚ ᱚᱱᱟ ᱡᱮᱱ ᱫᱷᱚᱨᱚᱢ ᱠᱚᱣᱟᱜ ᱢᱤᱫᱴᱮᱱ ᱫᱷᱚᱨᱚᱢ ᱡᱟᱭᱜᱟ ᱠᱟᱱᱟ᱾ ᱟᱨ ᱡᱮᱱ ᱫᱷᱚᱨᱚᱢ ᱫᱚ ᱚᱠᱚᱭ ᱠᱟᱱᱟ ᱠᱚ? ᱦᱤᱱᱫᱩ ᱫᱚ ᱵᱟᱝ ᱠᱟᱱᱟ ᱠᱚ ᱩᱱᱠᱩ ᱫᱚ, ᱢᱩᱥᱞᱤᱢ ᱦᱚᱸ ᱵᱟᱝ ᱠᱟᱱᱟ ᱠᱚ, ᱤᱥᱟᱭ ᱦᱚᱸ ᱵᱟᱝ ᱠᱟᱱᱟ ᱠᱚ, ᱵᱳᱫᱷ ᱦᱚᱸ ᱵᱟᱝ ᱠᱟᱱᱟ ᱠᱚ᱾ ᱩᱱᱠᱩ ᱫᱚ ᱢᱤᱫᱴᱮᱱ ᱡᱩᱫᱟᱹ ᱫᱷᱚᱨᱚᱢ ᱵᱟᱞᱟ ᱠᱟᱱᱟ ᱠᱚ, ᱩᱱᱠᱩ ᱫᱚ ᱡᱮᱱ ᱫᱷᱚᱨᱚᱢ᱾ ᱩᱱᱠᱩᱣᱟᱜ ᱦᱚᱸ ᱦᱤᱱᱫᱩ ᱞᱮᱠᱟᱜᱮ ᱢᱚᱱᱫᱤᱨ ᱠᱚ ᱛᱟᱦᱮᱱᱟ᱾ ᱟᱨ ᱚᱸᱰᱮ ᱟᱠᱚᱨᱮᱱ ᱡᱟᱦᱟᱸᱭ ᱫᱷᱚᱨᱚᱢ ᱡᱟᱦᱟᱸᱭ ᱥᱤᱨᱡᱟᱹᱣ ᱞᱟᱦᱟ ᱞᱮᱫ ᱛᱟᱠᱚᱣᱟ, ᱡᱟᱦᱟᱸᱭ ᱫᱷᱚᱨᱚᱢ ᱡᱟᱦᱟᱸᱭ ᱵᱮᱱᱟᱣ ᱞᱟᱦᱟ ᱞᱮᱫ ᱛᱟᱠᱚᱣᱟ, ᱩᱱᱠᱩᱣᱟᱜ ᱚᱸᱰᱮ ᱫᱚ ᱢᱩᱨᱛᱤ ᱠᱚ ᱛᱟᱦᱮᱱᱟ᱾ ᱛᱚ ᱚᱱᱟ ᱡᱟᱭᱜᱟ ᱫᱚ ᱚᱱᱟ ᱧᱩᱛᱩᱢ ᱛᱮᱜᱮ ᱱᱚᱰᱮ ᱡᱷᱟᱲᱠᱷᱚᱸᱰ ᱨᱮᱦᱚᱸ ᱵᱟᱰᱟᱭᱚᱜ ᱠᱟᱱ ᱛᱟᱦᱮᱸᱫ, ᱵᱟᱦᱨᱮ ᱨᱮᱦᱚᱸ ᱵᱟᱰᱟᱭᱚᱜ ᱠᱟᱱ ᱛᱟᱦᱮᱸᱫ᱾ ᱟᱨ ᱟᱵᱚ ᱫᱚᱵᱚᱱ ᱵᱟᱰᱟᱭᱮᱫ ᱛᱟᱦᱮᱱᱟ ᱡᱮ ᱚᱱᱟ ᱫᱚ ᱢᱟᱨᱟᱝ ᱵᱩᱨᱩ ᱠᱟᱱᱟ᱾ ᱟᱨ ᱟᱵᱚᱨᱮᱱ ᱦᱟᱯᱲᱟᱢ ᱠᱚᱠᱚ ᱞᱟᱹᱭᱟ, ᱟᱨ ᱱᱤᱛᱚᱜ ᱟᱵᱚᱨᱮᱱ ᱥᱚᱢᱟᱡᱽ ᱥᱩᱥᱟᱹᱨᱤᱭᱟᱹ ᱠᱚᱦᱚᱸ ᱠᱚ ᱞᱟᱹᱭᱮᱜᱼᱟ, ᱟᱨ ᱚᱱᱟ ᱯᱟᱨᱥᱱᱟᱛᱷ ᱯᱟᱦᱟᱲ ᱟᱰᱮᱯᱟᱥᱮ ᱨᱮ ᱡᱟᱦᱟᱸᱭ ᱦᱚᱲ ᱢᱮᱱᱟᱜ ᱠᱚᱣᱟ, ᱩᱱᱠᱩ ᱦᱚᱸᱠᱚ ᱞᱟᱹᱭᱮᱜᱼᱟ ᱡᱮ ᱱᱚᱣᱟ ᱫᱚ ᱟᱵᱚᱣᱟᱜ ᱢᱟᱨᱟᱝ ᱵᱩᱨᱩ ᱠᱟᱱᱟ, ᱟᱨ ᱢᱟᱨᱟᱝ ᱵᱩᱨᱩ ᱨᱮᱫᱚ ᱟᱹᱰᱤ ᱫᱤᱱ ᱠᱷᱚᱱ ᱟᱵᱚ ᱚᱸᱰᱮ ᱡᱟᱦᱮᱨ ᱛᱷᱟᱱ ᱢᱮᱱᱟᱜ ᱛᱟᱵᱚᱱᱟ ᱟᱨ ᱵᱚᱱ ᱵᱚᱸᱜᱟ ᱟᱹᱜᱩᱭᱮᱜᱼᱟ᱾ ᱛᱚᱵᱮ ᱱᱤᱛᱚᱜ ᱫᱚ ᱡᱟᱦᱟᱸ ᱱᱤᱭᱩᱡᱽ ᱡᱟᱦᱟᱸ ᱪᱟᱞᱟᱜ ᱠᱟᱱᱟ, ᱠᱷᱚᱵᱚᱨ ᱡᱟᱦᱟᱸ ᱪᱟᱞᱟᱜ ᱠᱟᱱᱟ, ᱡᱟᱦᱟᱸ ᱤᱭᱩᱴᱤᱭᱩᱵᱽ ᱠᱚᱨᱮ ᱥᱮ ᱯᱷᱮᱥᱵᱩᱠ ᱠᱚᱨᱮ ᱥᱮ ᱴᱤᱵᱷᱤ ᱪᱮᱱᱮᱞ ᱠᱚᱨᱮ, ᱚᱱᱟ ᱫᱚ ᱱᱚᱣᱟ ᱠᱟᱱᱟ ᱡᱮ ᱥᱚᱨᱠᱟᱨᱮ ᱢᱮᱱ ᱠᱮᱜᱼᱟ ᱡᱮ ᱚᱱᱟ ᱫᱚ ᱯᱚᱨᱭᱚᱴᱚᱱ ᱥᱛᱷᱚᱞᱮ ᱵᱮᱱᱟᱣᱟ᱾ ᱯᱚᱨᱭᱚᱴᱚᱱ ᱥᱛᱷᱚᱞ ᱢᱟᱱᱮ ᱫᱮᱥ ᱫᱩᱱᱤᱭᱟᱹ ᱨᱮᱱ ᱦᱚᱲ ᱚᱸᱰᱮ ᱠᱚ ᱦᱤᱡᱩᱜᱼᱟ ᱟᱨ ᱚᱸᱰᱮ ᱠᱚ ᱧᱮᱞᱟ, ᱟᱨ ᱚᱱᱟ ᱞᱟᱹᱜᱤᱫ ᱛᱮ ᱥᱚᱨᱠᱟᱨ ᱩᱱᱠᱩ ᱴᱷᱮᱱ ᱠᱷᱚᱱ ᱯᱩᱭᱥᱟᱹᱭ ᱦᱟᱛᱟᱣᱟ᱾ ᱟᱨ ᱥᱚᱨᱠᱟᱨ ᱦᱚᱸ ᱠᱟᱹᱡ ᱥᱩᱵᱤᱫᱷᱟ ᱩᱱᱠᱩᱭ ᱮᱢᱟ ᱠᱚᱣᱟ, ᱚᱲᱟᱜ, ᱛᱟᱦᱮᱱ ᱞᱟᱹᱜᱤᱫ ᱚᱲᱟᱜ ᱮ ᱮᱢᱟ ᱠᱚᱣᱟ, ᱚᱱᱟ ᱥᱟᱶᱛᱮ ᱚᱸᱰᱮ ᱟᱹᱰᱤ ᱜᱟᱱᱮ ᱥᱩᱵᱤᱫᱷᱟ ᱟᱠᱚᱣᱟ, ᱫᱟᱜ ᱧᱩ ᱠᱚᱨᱮᱱᱟᱜ ᱥᱮ ᱟᱹᱰᱤ ᱜᱟᱱ ᱚᱸᱰᱮ ᱥᱩᱵᱤᱫᱷᱟᱭ ᱮᱢᱟ ᱠᱚᱣᱟ᱾ ᱛᱚ ᱚᱱᱮ ᱚᱱᱟᱜᱮ᱾ ᱢᱮᱱᱠᱷᱟᱱ ᱡᱮᱱ ᱫᱷᱚᱨᱚᱢ ᱵᱟᱞᱟ ᱪᱮᱫ ᱠᱚ ᱢᱮᱱ ᱠᱮᱜᱼᱟ, ᱡᱮ ᱩᱱᱠᱩ ᱠᱚ ᱢᱮᱱ ᱠᱮᱜᱼᱟ ᱡᱮ ᱱᱚᱰᱮ ᱫᱚ ᱟᱞᱮᱭᱟᱜ ᱫᱷᱚᱨᱚᱢ ᱥᱛᱷᱟᱱ ᱠᱟᱱᱟ, ᱱᱚᱰᱮ ᱫᱚ ᱥᱚᱨᱠᱟᱨ ᱫᱚ ᱵᱟᱞᱮ ᱫᱚᱠᱷᱚᱞ ᱦᱚᱪᱚᱣᱟᱭᱟ ᱥᱮ ᱥᱚᱨᱠᱟᱨᱟᱜ ᱫᱚ ᱡᱟᱦᱟᱱᱟᱜ ᱫᱚ ᱵᱟᱞᱮ ᱦᱟᱛᱟᱣᱟ᱾ ᱛᱚ ᱱᱚᱣᱟ ᱞᱟᱹᱜᱤᱫ ᱛᱮ ᱩᱱᱠᱩ ᱜᱚᱴᱟ ᱵᱷᱟᱨᱚᱛ ᱫᱤᱥᱚᱢ ᱨᱮ ᱟᱹᱰᱤ ᱡᱟᱹᱥᱛᱤ ᱠᱚ ᱟᱱᱫᱳᱞᱚᱱ ᱠᱮᱜᱼᱟ, ᱟᱹᱰᱤ ᱡᱟᱹᱥᱛᱤ ᱠᱚ ᱟᱸᱫᱳᱲ ᱠᱮᱜᱼᱟ, ᱟᱹᱰᱤ ᱡᱟᱹᱥᱛᱤ ᱡᱩᱞᱩᱥ ᱠᱚ ᱩᱰᱩᱠ ᱠᱮᱜᱼᱟ᱾ ᱚᱱᱟ ᱵᱚᱛᱚᱨ ᱛᱮ ᱟᱵᱚᱨᱮᱱ ᱱᱚᱰᱮ ᱡᱷᱟᱲᱠᱷᱚᱸᱰ ᱥᱚᱨᱠᱟᱨ ᱦᱚᱸ, ᱡᱷᱟᱲᱠᱷᱚᱸᱰ ᱥᱚᱨᱠᱟᱨ ᱨᱮᱱ ᱢᱩᱠᱷᱭᱚᱢᱚᱱᱛᱨᱤ ᱡᱟᱦᱟᱸᱭ ᱠᱟᱱᱟᱭ ᱦᱮᱢᱚᱱᱛ ᱥᱚᱨᱮᱱ, ᱩᱱᱤ ᱵᱷᱟᱨᱚᱛ ᱥᱚᱨᱠᱟᱨ ᱴᱷᱮᱱ ᱪᱤᱴᱷᱤ ᱚᱞ ᱠᱮᱜᱼᱟ᱾ ᱟᱨ ᱪᱤᱴᱷᱤ ᱚᱞ ᱠᱮᱜᱼᱟ ᱡᱮ ᱱᱚᱣᱟ ᱯᱟᱨᱥᱱᱟᱛᱷ ᱫᱚ ᱡᱮᱱ ᱫᱷᱚᱨᱚᱢ ᱨᱮᱱᱟᱜ ᱫᱷᱚᱨᱚᱢ ᱥᱛᱷᱟᱱ ᱠᱟᱱᱟ, ᱵᱚᱸᱜᱟ ᱛᱷᱟᱱ ᱠᱟᱱᱟ᱾ ᱟᱨ ᱩᱱᱠᱩ ᱫᱚ ᱥᱟᱹᱨᱤᱜᱮ ᱩᱱᱠᱩ ᱫᱚ ᱡᱤᱣ ᱦᱚᱛᱛᱟ ᱫᱚ ᱵᱟᱠᱚ ᱠᱷᱚᱡᱽ ᱛᱟᱦᱮᱱᱟ, ᱩᱱᱠᱩ ᱫᱚ ᱢᱟᱭᱟᱝ ᱡᱚᱨᱚ ᱫᱚ ᱵᱟᱠᱚ ᱠᱷᱚᱡᱽ ᱛᱟᱦᱮᱱᱟ, ᱦᱟᱺᱰᱤ ᱦᱚᱸ ᱩᱱᱠᱩᱣᱟᱜ ᱫᱷᱚᱨᱚᱢ ᱨᱮᱫᱚ ᱵᱟᱨᱚᱱ ᱜᱮᱭᱟ᱾ ᱛᱚ ᱚᱱᱟ ᱤᱭᱟᱹᱛᱮ ᱵᱷᱟᱨᱚᱛ ᱥᱚᱨᱠᱟᱨ ᱚᱱᱟ ᱠᱟᱛᱷᱟᱭ ᱢᱟᱱᱟᱣ ᱢᱟ᱾ ᱟᱨ ᱥᱟᱹᱨᱤᱜᱮ ᱵᱷᱟᱨᱚᱛ ᱥᱚᱨᱠᱟᱨ ᱦᱚᱸ ᱚᱱᱟ ᱠᱟᱛᱷᱟᱭ ᱢᱟᱱᱟᱣ ᱠᱮᱜᱼᱟ᱾ ᱟᱨ ᱵᱷᱟᱨᱚᱛ ᱥᱚᱨᱠᱟᱨ ᱢᱟᱱᱟᱣ ᱠᱮᱜᱼᱟ ᱟᱨ ᱢᱮᱱ ᱠᱮᱜᱼᱟ ᱡᱮ ᱚᱱᱟ ᱫᱚ ᱛᱤᱨᱛᱷᱚ ᱥᱛᱷᱚᱞ ᱜᱮ ᱛᱟᱦᱮᱱᱟ ᱟᱨ ᱡᱮᱱ ᱫᱷᱚᱨᱚᱢᱟᱜ ᱡᱟᱭᱜᱟ ᱠᱟᱱ ᱜᱮᱭᱟ᱾ ᱢᱮᱱᱠᱷᱟᱱ ᱠᱟᱛᱷᱟ ᱫᱚ ᱱᱚᱰᱮ ᱦᱩᱭᱩᱜ ᱠᱟᱱᱟ ᱱᱚᱣᱟ ᱡᱮ ᱡᱮᱱ ᱫᱷᱚᱨᱚᱢᱟᱜ ᱚᱱᱟ ᱫᱚ ᱥᱛᱷᱟᱱ ᱫᱚ ᱪᱤᱠᱟᱹᱛᱮ ᱦᱩᱭᱱᱟ ᱠᱟᱱᱟ? ᱚᱱᱟ ᱫᱚ ᱟᱵᱚ ᱟᱹᱫᱤᱵᱟᱹᱥᱤᱭᱟᱜ ᱵᱚᱸᱜᱟ ᱛᱷᱟᱱ ᱠᱟᱱᱟ, ᱟᱵᱚ ᱥᱟᱱᱛᱟᱞ ᱠᱚᱣᱟᱜ ᱵᱚᱸᱜᱟ ᱛᱷᱟᱱ ᱠᱟᱱᱟ᱾ ᱪᱮᱫᱟᱜ ᱥᱮ ᱚᱸᱰᱮ ᱢᱟᱨᱟᱝ ᱵᱩᱨᱩ ᱡᱩᱜᱽ ᱡᱟᱦᱮᱨ ᱛᱷᱟᱱ ᱦᱚᱸ ᱚᱸᱰᱮ ᱢᱮᱱᱟᱜ ᱛᱟᱵᱚᱱᱟ, ᱟᱨ ᱚᱸᱰᱮ ᱢᱟᱹᱡᱷᱤ ᱛᱷᱟᱱ ᱦᱚᱸ ᱢᱮᱱᱟᱜ ᱛᱟᱵᱚᱱᱟ᱾ ᱟᱨ ᱚᱱᱟ ᱯᱟᱨᱟᱥᱱᱟᱛᱷ ᱵᱩᱨᱩ ᱫᱚ ᱢᱟᱲᱟᱝ ᱫᱚ ᱢᱟᱨᱟᱝ ᱵᱩᱨᱩ ᱧᱩᱛᱩᱢ ᱛᱮᱜᱮ ᱵᱟᱰᱟᱭᱚᱜ ᱠᱟᱱ ᱛᱟᱦᱮᱱᱟ᱾ ᱢᱟᱨᱟᱝ ᱵᱩᱨᱩ ᱠᱷᱚᱱ ᱜᱮ ᱯᱟᱨᱟᱥᱱᱟᱛᱷ ᱵᱩᱨᱩ ᱵᱚᱫᱚᱞ ᱮᱱᱟ, ᱪᱮᱫᱟᱜ ᱥᱮ ᱚᱸᱰᱮ ᱯᱟᱨᱟᱥᱱᱟᱛᱷ ᱚᱸᱰᱮ ᱜᱚᱡ ᱞᱮᱱᱟ᱾ ᱛᱚ ᱚᱱᱟ ᱫᱚ ᱟᱵᱚᱣᱟᱜ ᱠᱟᱱᱟ᱾ ᱡᱚᱠᱷᱚᱱ ᱟᱵᱚᱣᱟᱜ ᱠᱟᱱᱟ ᱟᱨ ᱩᱱᱠᱩ ᱠᱚ ᱚᱱᱟ ᱠᱚ ᱢᱮᱱᱮᱜᱼᱟ, ᱥᱮ ᱠᱮᱱᱫᱨᱚ ᱥᱚᱨᱠᱟᱨ ᱦᱚᱸ ᱱᱚᱣᱟ ᱥᱮᱱᱴᱨᱟᱞ ᱜᱚᱵᱷᱚᱨᱱᱢᱮᱱᱴ ᱦᱚᱸ ᱱᱚᱣᱟᱭ ᱟᱫᱮᱥ ᱠᱮᱜᱼᱟ ᱥᱮ ᱱᱚᱣᱟᱭ ᱟᱸᱫᱮ ᱠᱮᱜᱼᱟ ᱡᱮ ᱚᱸᱰᱮ ᱫᱚ ᱡᱮ ᱵᱚᱸᱜᱟ ᱵᱩᱨᱩ ᱫᱚ ᱵᱟᱝ ᱜᱟᱱᱚᱜᱼᱟ, ᱚᱸᱰᱮ ᱫᱚ ᱢᱟᱭᱟᱝ ᱡᱚᱨᱚ ᱫᱚ ᱵᱟᱝ ᱜᱟᱱᱚᱜᱼᱟ᱾ ᱚᱱᱟ ᱥᱟᱶᱛᱮ ᱩᱱᱤ ᱢᱮᱱ ᱠᱮᱜᱼᱟ ᱡᱮ ᱚᱸᱰᱮ ᱫᱚ ᱦᱟᱺᱰᱤ ᱪᱚᱰᱚᱨ ᱫᱚ ᱵᱟᱝ ᱜᱟᱱᱚᱜᱼᱟ᱾ ᱛᱚ ᱟᱵᱚ ᱫᱚ ᱪᱮᱫ ᱞᱮᱠᱟ ᱠᱟᱛᱮ ᱵᱚᱸᱜᱟ ᱵᱩᱨᱩᱭᱟᱵᱚᱱ? ᱪᱤᱠᱟᱹ ᱠᱟᱛᱮ ᱵᱚᱱ ᱵᱚᱸᱜᱟ ᱵᱩᱨᱩᱭᱟ? ᱟᱨ ᱡᱩᱫᱤ ᱢᱟᱨᱟᱝ ᱵᱩᱨᱩ ᱡᱩᱫᱤ ᱵᱟᱵᱚᱱ ᱵᱚᱸᱜᱟ ᱵᱩᱨᱩᱭᱟ, ᱡᱩᱫᱤ ᱚᱸᱰᱮ ᱢᱟᱭᱟᱝ ᱵᱟᱵᱚᱱ ᱡᱚᱨᱚᱭᱟ, ᱚᱱᱟ ᱥᱟᱶᱛᱮ ᱡᱩᱫᱤ ᱚᱸᱰᱮ ᱦᱟᱺᱰᱤ ᱵᱟᱵᱚᱱ ᱪᱚᱰᱚᱨᱟ, ᱛᱚ ᱪᱤᱠᱟᱹ ᱠᱟᱛᱮ ᱟᱵᱚᱣᱟᱜ ᱫᱷᱚᱨᱚᱢ ᱫᱚ ᱵᱟᱧᱪᱟᱜᱼᱟ? ᱛᱚ ᱟᱵᱚᱣᱟᱜ ᱫᱷᱚᱨᱚᱢ ᱫᱚ ᱵᱟᱝ ᱵᱟᱧᱪᱟᱜᱼᱟ᱾ ᱛᱚ ᱩᱱᱠᱩ ᱡᱮᱱ ᱫᱷᱚᱨᱚᱢ ᱠᱚ ᱡᱟᱦᱟᱸᱭ ᱛᱟᱭᱚᱢ ᱛᱮᱠᱚ ᱦᱮᱡ ᱞᱮᱱᱟ, ᱩᱱᱠᱩ ᱜᱮ ᱚᱱᱟ ᱡᱟᱭᱜᱟ ᱠᱚ ᱦᱟᱢᱮᱴᱟ᱾ ᱯᱩᱨᱟᱹ ᱯᱟᱨᱟᱥᱱᱟᱛᱷ ᱵᱩᱨᱩ ᱜᱮ ᱩᱱᱠᱩ ᱜᱮᱠᱚ ᱦᱟᱢᱮᱴᱟ᱾ ᱢᱮᱱᱠᱷᱟᱱ ᱯᱟᱨᱥᱱᱟᱛᱷ ᱵᱩᱨᱩ ᱛᱚ ᱩᱱᱠᱩᱣᱟᱜ ᱫᱚ ᱵᱟᱝ ᱠᱟᱱᱟ, ᱱᱚᱣᱟ ᱫᱚ ᱢᱟᱨᱟᱝ ᱵᱩᱨᱩ ᱠᱟᱱᱟ᱾ ᱟᱨ ᱢᱟᱨᱟᱝ ᱵᱩᱨᱩ ᱠᱟᱱᱟ, ᱟᱨ ᱩᱱᱠᱩ ᱯᱟᱨᱥᱱᱟᱛᱷ ᱵᱩᱨᱩ ᱠᱚ ᱵᱮᱱᱟᱣ ᱮᱫᱟ, ᱵᱮᱱᱟᱣ ᱢᱟᱠᱚ ᱵᱮᱱᱟᱣ ᱠᱮᱫ, ᱚᱱᱟ ᱧᱩᱛᱩᱢ ᱛᱮᱜᱮ ᱜᱚᱴᱟ ᱱᱟᱢᱰᱟᱠ ᱠᱟᱱᱟ᱾ ᱢᱮᱱᱠᱷᱟᱱ ᱚᱱᱟ ᱡᱟᱭᱜᱟ ᱦᱚᱸ ᱱᱤᱛᱚᱜ ᱫᱚ ᱟᱠᱚᱣᱟᱜ ᱦᱟᱛ ᱨᱮᱜᱮ ᱠᱚ ᱦᱟᱛᱟᱣ ᱞᱟᱹᱜᱤᱫ, ᱚᱱᱟ ᱢᱟᱨᱟᱝ ᱵᱩᱨᱩ ᱟᱵᱚᱣᱟᱜ ᱩᱱᱠᱩ ᱠᱚ ᱦᱟᱢᱮᱴ ᱞᱟᱹᱜᱤᱫ᱾ ᱟᱨ ᱢᱟᱨᱟᱝ ᱵᱩᱨᱩ ᱡᱟᱦᱟᱸ ᱨᱮ ᱢᱮᱱᱟᱭᱟ ᱟᱵᱚᱨᱮᱱ ᱢᱟᱨᱟᱝ ᱵᱩᱨᱩ ᱵᱚᱸᱜᱟ, ᱡᱟᱦᱟᱸᱭ ᱟᱵᱚ ᱵᱚ ᱥᱟᱱᱟᱢ ᱠᱷᱚᱱ ᱡᱟᱹᱥᱛᱤ ᱵᱚᱱ ᱢᱟᱱᱟᱣᱮ ᱛᱟᱦᱮᱸᱜᱼᱟ, ᱥᱟᱱᱟᱢᱟᱜ ᱨᱮ ᱟᱵᱚ ᱢᱟᱨᱟᱝ ᱵᱩᱨᱩ ᱵᱚᱱ ᱪᱚᱰᱚᱨᱟᱭ ᱛᱟᱦᱮᱱᱟ ᱥᱟᱱᱟᱢ ᱠᱷᱚᱱ ᱢᱟᱲᱟᱝ ᱨᱮ, ᱚᱱᱟ ᱛᱟᱭᱚᱢ ᱮᱴᱟᱜ ᱵᱚᱸᱜᱟ ᱵᱩᱨᱩ ᱵᱚᱱ ᱪᱚᱰᱚᱨ ᱠᱚᱣᱟ᱾ ᱛᱚ ᱢᱟᱨᱟᱝ ᱵᱩᱨᱩ ᱜᱮ ᱟᱵᱚᱣᱟᱜ ᱩᱱᱠᱩ ᱠᱚ ᱦᱟᱛ ᱮᱫᱟ, ᱩᱱᱠᱩ ᱠᱚ ᱦᱟᱛᱟᱣᱮᱫ ᱛᱟᱵᱚᱱᱟ᱾ ᱛᱚ ᱱᱚᱣᱟ ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱟᱨ ᱱᱚᱣᱟ ᱫᱩᱠ ᱠᱷᱚᱱ ᱪᱮᱠᱟ ᱠᱟᱛᱮ ᱵᱚᱱ ᱚᱣᱟᱨᱚᱜᱼᱟ, ᱱᱚᱣᱟ ᱞᱟᱹᱜᱤᱫ ᱟᱵᱚᱨᱮᱱ ᱥᱚᱢᱟᱡᱽ ᱥᱩᱥᱟᱹᱨᱤᱭᱟᱹ ᱠᱚᱠᱚ ᱱᱤᱛ ᱠᱚ ᱩᱯᱟᱹᱭ ᱟᱠᱟᱫ ᱛᱟᱵᱚᱱᱟ᱾ ᱟᱨ ᱚᱱᱟ ᱞᱟᱹᱜᱤᱫ ᱜᱮ ᱱᱤᱛᱚᱜ 10 ᱡᱟᱱᱩᱣᱟᱨᱤ ᱦᱤᱞᱳᱜ, ᱛᱮᱦᱮᱧ ᱫᱚ 7 ᱡᱟᱱᱩᱣᱟᱨᱤ, 10 ᱡᱟᱱᱩᱣᱟᱨᱤ ᱦᱤᱞᱳᱜ ᱠᱚ ᱦᱚᱦᱚ ᱟᱠᱟᱫ ᱛᱟᱵᱚᱱᱟ᱾ ᱟᱨ ᱚᱸᱰᱮ ᱯᱟᱨᱥᱱᱟᱛᱷ ᱵᱩᱨᱩ ᱴᱷᱮᱱ ᱜᱮᱠᱚ ᱦᱚᱦᱚ ᱟᱠᱟᱫ ᱛᱟᱵᱚᱱᱟ᱾ ᱟᱹᱰᱤ ᱢᱟᱨᱟᱝ ᱚᱸᱰᱮ ᱡᱩᱞᱩᱥ ᱦᱩᱭᱩᱜᱼᱟ ᱟᱵᱚ ᱟᱹᱫᱤᱵᱟᱹᱥᱤ ᱠᱚᱣᱟᱜ᱾ ᱟᱹᱰᱤᱜᱟᱱ ᱜᱚᱴᱟ ᱫᱮᱥ ᱫᱩᱱᱤᱭᱟᱹ ᱠᱷᱚᱱ ᱠᱚ ᱦᱤᱡᱩᱜ ᱠᱟᱱ ᱛᱟᱵᱚᱱᱟ ᱱᱚᱰᱮ 10 ᱡᱟᱱᱩᱣᱟᱨᱤ ᱦᱤᱞᱳᱜ ᱚᱸᱰᱮ ᱯᱟᱨᱥᱱᱟᱛᱷ ᱵᱩᱨᱩ ᱨᱮ, ᱚᱱᱟ ᱢᱟᱨᱟᱝ ᱵᱩᱨᱩ ᱨᱮ᱾ ᱟᱨ ᱩᱱ ᱦᱤᱞᱳᱜ ᱚᱱᱟ ᱠᱚᱨᱮᱱ ᱦᱚᱲ ᱦᱚᱸᱵᱚᱱ ᱞᱟᱹᱭ ᱠᱚᱣᱟ, ᱚᱱᱟ ᱥᱟᱶᱛᱮ ᱡᱮᱱ ᱫᱷᱚᱨᱚᱢ ᱵᱟᱞᱟ ᱦᱚᱸᱵᱚᱱ ᱞᱟᱹᱭ ᱠᱚᱣᱟ, ᱚᱱᱟ ᱥᱟᱶᱛᱮ ᱥᱚᱨᱠᱟᱨ ᱵᱚᱱ ᱞᱟᱹᱭᱟ, ᱚᱱᱟ ᱥᱟᱶᱛᱮ ᱥᱟᱱᱟᱢ ᱦᱚᱲ ᱵᱚᱱ ᱞᱟᱹᱭ ᱠᱚᱣᱟ ᱡᱮ ᱱᱚᱣᱟ ᱫᱚ ᱟᱞᱮᱭᱟᱜ ᱵᱚᱸᱜᱟ ᱛᱷᱟᱱ ᱠᱟᱱᱟ᱾ ᱟᱨ ᱥᱟᱹᱨᱤᱜᱮ ᱩᱱᱠᱩ ᱟᱵᱚᱨᱮᱱ ᱜᱟᱹᱠᱷᱩᱲᱤᱭᱟᱹ ᱠᱚ, ᱟᱵᱚᱨᱮᱱ ᱥᱚᱢᱟᱡᱽ ᱫᱚᱨᱚᱫᱤᱭᱟᱹ ᱠᱚ ᱟᱨ ᱡᱟᱦᱟᱸᱭ ᱞᱚ ᱠᱚ ᱵᱟᱲᱟᱭ ᱛᱟᱵᱚᱱᱟ, ᱡᱟᱦᱟᱸᱭ ᱠᱟᱹᱱᱩᱱ ᱠᱚ ᱵᱟᱲᱟᱭ ᱛᱟᱵᱚᱱᱟ, ᱩᱱᱠᱩ ᱠᱚ ᱞᱟᱹᱭᱮᱫ ᱞᱮᱠᱟ ᱡᱮ ᱚᱱᱟ ᱫᱚ 1908 ᱨᱮ ᱡᱟᱦᱟᱸ ᱥᱟᱨᱵᱷᱮ ᱥᱮᱴᱮᱞᱢᱮᱱᱴ ᱡᱟᱦᱟᱸ ᱦᱩᱭ ᱞᱮᱱᱟ, ᱩᱱᱨᱮ ᱚᱱᱟ ᱵᱩᱨᱩ ᱫᱚ ᱟᱵᱚᱣᱟᱜ ᱧᱩᱛᱩᱢ ᱛᱮ ᱚᱸᱰᱮ ᱚᱞ ᱟᱠᱟᱱᱟ ᱡᱮ ᱱᱚᱣᱟ ᱫᱚ ᱥᱟᱱᱛᱟᱞ ᱠᱚᱣᱟᱜ ᱵᱚᱸᱜᱟ ᱛᱷᱟᱱ ᱠᱟᱱᱟ, ᱚᱱᱟ ᱚᱞ ᱠᱟᱱᱟ᱾ ᱚᱱᱟ ᱥᱟᱶᱛᱮ ᱡᱟᱦᱟᱸ 1911 ᱨᱮ ᱡᱟᱦᱟᱸ ᱯᱨᱤᱵᱷᱤ ᱠᱟᱣᱩᱱᱥᱤᱞ ᱡᱟᱦᱟᱸ ᱠᱚ ᱢᱮᱛᱟᱜ ᱠᱟᱱᱟ, ᱡᱟᱦᱟᱸ ᱵᱨᱤᱴᱮᱱ ᱨᱮ ᱢᱮᱱᱟᱜᱼᱟ, ᱡᱟᱦᱟᱸ ᱤᱝᱨᱮᱡᱽ ᱠᱚᱣᱟᱜ ᱥᱟᱱᱟᱢ ᱠᱷᱚᱱ ᱞᱟᱹᱴᱩ ᱠᱳᱨᱴ ᱡᱟᱦᱟᱸ ᱛᱟᱦᱮᱸ ᱠᱟᱱᱟ, ᱚᱸᱰᱮ ᱦᱚᱸ ᱩᱱᱠᱩ ᱟᱵᱚ ᱠᱚ ᱮᱢ ᱟᱠᱟᱫ ᱵᱚᱱᱟ ᱡᱮ ᱢᱟᱨᱟᱝ ᱵᱩᱨᱩ ᱫᱚ ᱟᱵᱚᱣᱟᱜ ᱠᱟᱱᱟ, ᱥᱟᱱᱛᱟᱞ ᱠᱚᱣᱟᱜ ᱠᱟᱱᱟ᱾ ᱚᱸᱰᱮ ᱫᱚ ᱢᱟᱨᱟᱝ ᱵᱩᱨᱩ ᱨᱮᱫᱚ ᱟᱹᱫᱤᱵᱟᱹᱥᱤ ᱥᱟᱱᱛᱟᱞ ᱠᱚ ᱚᱸᱰᱮ ᱢᱟᱨᱟᱝ ᱵᱩᱨᱩ ᱠᱚ ᱵᱚᱸᱜᱟᱣᱟᱭ ᱠᱟᱱᱟ, ᱟᱠᱚᱨᱮᱱ ᱵᱚᱸᱜᱟ ᱢᱟᱨᱟᱝ ᱵᱩᱨᱩ ᱚᱸᱰᱮ ᱠᱚ ᱵᱚᱸᱜᱟᱣᱟᱭ ᱠᱟᱱᱟ᱾ ᱚᱱᱟ ᱤᱭᱟᱹᱛᱮ ᱚᱱᱟ ᱫᱚ ᱟᱵᱚᱣᱟᱜ ᱧᱩᱛᱩᱢ ᱛᱮ ᱚᱞ ᱴᱷᱤᱠ ᱠᱟᱱᱟ᱾ ᱟᱨ ᱟᱵᱚᱣᱟᱜ ᱧᱩᱛᱩᱢ ᱛᱮ ᱚᱞ ᱴᱷᱤᱠ ᱠᱟᱱᱟ, ᱛᱚ ᱮᱱᱛᱮ ᱨᱮᱦᱚᱸ ᱩᱱᱠᱩ ᱡᱮᱱ ᱫᱷᱚᱨᱚᱢ ᱵᱟᱞᱟ ᱟᱵᱚ ᱚᱱᱟ ᱠᱚ ᱨᱮᱡ ᱮᱫ ᱵᱚᱱᱟ᱾ ᱚᱱᱟ ᱤᱭᱟᱹᱛᱮ ᱩᱱ ᱦᱤᱞᱳᱜ ᱫᱚ ᱟᱵᱚ ᱚᱸᱰᱮ ᱥᱮᱴᱮᱨ ᱠᱟᱛᱮ ᱩᱱᱠᱩ ᱫᱟᱲᱮ ᱵᱚᱱ ᱩᱫᱩᱜ ᱠᱚᱣᱟ᱾ ᱚᱱᱟ ᱫᱟᱲᱮ ᱩᱫᱩᱜ ᱥᱟᱶᱛᱮ ᱟᱵᱚ ᱟᱵᱚᱣᱟᱜ ᱡᱟᱦᱟᱸ ᱱᱟᱜᱟᱢ ᱠᱟᱱᱟ, ᱚᱱᱟ ᱵᱚᱱ ᱵᱟᱰᱟᱭ ᱦᱚᱪᱚ ᱠᱚᱣᱟ᱾ ᱚᱱᱟ ᱥᱟᱶᱛᱮ ᱟᱵᱚ ᱵᱚᱱ ᱡᱤᱛᱠᱟᱹᱨ ᱜᱮᱭᱟ ᱵᱚᱱ, ᱢᱟᱲᱟᱝ ᱠᱷᱚᱱ ᱵᱚᱱ ᱡᱤᱛᱠᱟᱹᱨ ᱜᱮᱭᱟ᱾ ᱚᱱᱟ ᱡᱟᱭᱜᱟ ᱫᱚ ᱟᱵᱚᱣᱟᱜ ᱠᱟᱱ ᱜᱮᱭᱟ, ᱢᱟᱨᱟᱝ ᱵᱩᱨᱩ ᱠᱟᱱ ᱜᱮᱭᱟ, ᱯᱟᱨᱥᱱᱟᱛᱷ ᱵᱩᱨᱩ ᱫᱚ ᱵᱟᱝ ᱠᱟᱱᱟ᱾ ᱱᱚᱜᱼᱚ ᱱᱤᱭᱟᱹ ᱦᱚᱸ ᱩᱱᱠᱩ ᱵᱚᱱ ᱞᱟᱹᱭ ᱟᱠᱚᱣᱟ᱾ ᱛᱚ ᱟᱯᱮ ᱠᱚᱴᱷᱮᱱ ᱫᱚ ᱱᱤᱭᱟᱹ ᱜᱮ ᱟᱨᱫᱟᱥ ᱡᱮ ᱡᱩᱫᱤ 10 ᱛᱟᱹᱨᱤᱠᱷ ᱦᱤᱞᱳᱜ ᱡᱩᱫᱤ ᱟᱯᱮ ᱡᱩᱫᱤ ᱯᱷᱩᱨᱥᱚᱛ ᱨᱮ ᱢᱮᱱᱟᱜ ᱯᱮᱭᱟ, ᱟᱯᱮᱭᱟᱜ ᱡᱟᱦᱟᱸ ᱚᱱᱠᱟᱱᱟᱜ ᱠᱟᱹᱢᱤ ᱵᱟᱹᱱᱩᱜᱼᱟ, ᱥᱮ ᱠᱟᱹᱢᱤ ᱢᱮᱱᱟᱜ ᱨᱮᱦᱚᱸ, ᱩᱱ ᱦᱤᱞᱳᱜ ᱫᱚ ᱟᱵᱚ ᱥᱮᱴᱮᱨᱚᱜ ᱞᱟᱹᱠᱛᱤ ᱠᱟᱱ ᱜᱮᱭᱟ, ᱥᱟᱱᱟᱢ ᱦᱚᱲ ᱵᱚᱱ ᱥᱮᱴᱮᱨᱚᱜᱼᱟ᱾ ᱟᱨ ᱡᱩᱫᱤ ᱟᱵᱚ ᱵᱚᱱ ᱦᱩᱫᱤᱥᱟ ᱡᱮ ᱤᱧ ᱫᱚ ᱵᱟᱹᱧ ᱥᱮᱴᱮᱨᱚᱜᱼᱟ, ᱥᱮᱴᱮᱨᱚᱜᱼᱟ ᱠᱚ ᱦᱟᱸᱜ, ᱛᱚ ᱚᱠᱚᱭ ᱚᱸᱰᱮ ᱪᱟᱞᱟᱜᱼᱟ? ᱥᱟᱱᱟᱢ ᱦᱚᱲ ᱜᱮ ᱚᱱᱟ ᱠᱚ ᱦᱩᱫᱤᱥ ᱠᱟᱜ, ᱚᱠᱚᱭ ᱚᱸᱰᱮ ᱪᱟᱞᱟᱜᱼᱟ? ᱚᱱᱟ ᱤᱭᱟᱹᱛᱮ ᱥᱟᱱᱟᱢ ᱦᱚᱲ ᱜᱮ ᱡᱤᱢᱢᱮᱫᱟᱨᱤ ᱵᱚᱱ ᱦᱟᱛᱟᱣ ᱢᱟ ᱡᱮ ᱤᱧ ᱪᱟᱞᱟᱜᱼᱟ, ᱛᱚ ᱥᱟᱱᱟᱢ ᱦᱚᱲ ᱠᱚ ᱪᱟᱞᱟᱜᱼᱟ, ᱤᱧ ᱵᱟᱹᱧ ᱪᱟᱞᱟᱜᱼᱟ, ᱛᱚ ᱚᱠᱚᱭ ᱦᱚᱸ ᱵᱟᱠᱚ ᱪᱟᱞᱟᱜᱼᱟ᱾ ᱛᱚ ᱚᱱᱟ ᱤᱭᱟᱹᱛᱮ 10 ᱡᱟᱱᱩᱣᱟᱨᱤ ᱦᱤᱞᱳᱜ ᱯᱟᱨᱥᱚᱱᱟᱛᱷ ᱵᱩᱨᱩ ᱴᱷᱮᱱ ᱵᱚᱱ ᱥᱮᱴᱮᱨᱚᱜ ᱢᱟ᱾ ᱱᱚᱣᱟ ᱫᱚ ᱜᱤᱨᱤᱰᱤ ᱨᱮ ᱢᱮᱱᱟᱜᱼᱟ᱾ ᱟᱨ ᱯᱟᱞᱮᱱ ᱚᱱᱟ ᱡᱟᱭᱜᱟ ᱫᱚᱵᱚᱱ ᱧᱟᱢ ᱫᱟᱲᱮᱭᱟᱜ ᱜᱮᱭᱟ, ᱪᱮᱫᱟᱜ ᱥᱮ ᱟᱹᱰᱤ ᱱᱟᱢᱰᱟᱠ ᱡᱟᱭᱜᱟ ᱠᱟᱱᱟ᱾ ᱚᱸᱰᱮ ᱵᱚᱱ ᱥᱮᱴᱮᱨᱚᱜ ᱢᱟ᱾ ᱚᱱᱟ ᱥᱮᱴᱮᱨ ᱠᱟᱛᱮ ᱚᱱᱟ ᱡᱟᱦᱟᱸ ᱟᱵᱚᱨᱮᱱ ᱥᱚᱢᱟᱡᱽ ᱥᱩᱥᱟᱹᱨᱤᱭᱟᱹ ᱠᱚ, ᱟᱵᱚᱨᱮᱱ ᱟᱹᱜᱩᱣᱟᱹᱱ ᱠᱚ ᱡᱟᱦᱟᱸ ᱠᱚ ᱫᱮᱞᱟᱣ ᱟᱠᱟᱫ ᱛᱟᱵᱚᱱ, ᱩᱱᱠᱩ ᱜᱚᱲᱚ ᱵᱚᱱ ᱮᱢᱟ ᱠᱚᱣᱟ᱾ ᱟᱨ ᱩᱱᱠᱩ ᱵᱚᱱ ᱠᱩᱥᱤ ᱦᱚᱪᱚ ᱞᱮᱠᱚ ᱠᱷᱟᱱ ᱜᱮ, ᱚᱸᱰᱮ ᱵᱚᱱ ᱥᱮᱴᱮᱨ ᱞᱮᱱ ᱠᱷᱟᱱ ᱜᱮ ᱩᱱᱠᱩ ᱟᱵᱚ ᱞᱟᱹᱜᱤᱫ ᱞᱟᱦᱟ ᱥᱮᱫ ᱫᱷᱟᱹᱵᱤᱡ ᱠᱚ ᱞᱟᱹᱲᱦᱟᱹᱭ ᱛᱟᱵᱚᱱᱟ᱾ ᱛᱚ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱟᱨ ᱯᱟᱞᱮ ᱱᱚᱣᱟ ᱠᱚ ᱠᱚᱢ ᱠᱟᱛᱷᱟ ᱛᱮᱜᱮ ᱯᱟᱞᱮ ᱟᱯᱮ ᱟᱹᱰᱤᱜᱟᱱ ᱠᱟᱛᱷᱟ ᱯᱮ ᱵᱩᱡᱷᱟᱹᱣ ᱧᱟᱢᱟ᱾ ᱱᱚᱣᱟ ᱜᱮ ᱢᱮᱱ ᱠᱟᱛᱮ ᱛᱮᱦᱮᱧᱟᱜ ᱱᱚᱣᱟ ᱵᱷᱤᱰᱤᱭᱳ ᱫᱚᱧ ᱢᱩᱪᱟᱹᱫᱮᱜᱼᱟ᱾ ᱢᱟ ᱡᱚᱦᱟᱨ᱾